ᱡᱚᱦᱟᱨ, ᱤᱧ ᱫᱚ ᱚᱢᱤᱛᱟᱵᱷ ᱵᱚᱪᱪᱚᱱ᱾ ᱥᱟᱱᱟᱢ ᱦᱚᱲ ᱢᱤᱫ ᱠᱟᱛᱮ ᱱᱳᱣᱮᱞ ᱠᱳᱨᱳᱱᱟ ᱵᱷᱟᱭᱨᱟᱥ ᱪᱮ ᱠᱳᱵᱷᱤᱰ-19 ᱫᱚ ᱯᱟᱥᱱᱟᱣ ᱠᱷᱚᱱ ᱵᱚ ᱨᱩᱠᱷᱟᱹᱣ ᱫᱟᱲᱮᱭᱟᱜᱼᱟ᱾ ᱱᱚᱣᱟ ᱞᱟᱹᱜᱤᱫ ᱢᱤᱫ ᱵᱟᱨ ᱠᱟᱛᱷᱟ ᱫᱤᱥᱟᱹ ᱫᱚᱦᱚ ᱦᱩᱭᱩᱜᱼᱟ᱾ ᱠᱷᱩᱜ ᱟᱨ ᱟᱹᱪᱷᱤᱢ ᱚᱠᱛᱮ ᱢᱚᱪᱟ ᱫᱚ ᱨᱩᱢᱟᱞ ᱭᱟ ᱴᱤᱥᱩ ᱯᱮᱯᱟᱨ ᱛᱮ ᱫᱟᱯᱟᱞ ᱫᱚᱦᱚᱭ ᱯᱮ᱾ ᱵᱮᱣᱦᱟᱨ ᱟᱠᱟᱫ ᱴᱤᱥᱩ ᱫᱚ ᱩᱥᱟᱹᱨᱟ ᱛᱮ ᱰᱷᱟᱠᱱᱤ ᱰᱟᱵᱵᱟ ᱨᱮ ᱜᱤᱰᱤ ᱠᱟᱜ ᱯᱮ᱾ ᱟᱯᱮᱭᱟᱜ ᱢᱮᱫ, ᱢᱩ ᱟᱨ ᱢᱚᱪᱟ ᱛᱤ ᱛᱮ ᱟᱞᱚ ᱯᱮ ᱡᱚᱴᱮᱫᱟ᱾ ᱟᱯᱱᱟᱨᱟᱜ ᱛᱤ ᱫᱚ ᱚᱠᱛᱮ ᱚᱠᱛᱮ ᱨᱮ ᱫᱟᱜ ᱟᱨ ᱥᱟᱵᱩᱱ ᱛᱮ 20 ᱥᱮᱠᱮᱱᱰ ᱦᱟᱹᱵᱤᱡ ᱟᱹᱨᱩᱵ ᱯᱮ᱾ ᱦᱚᱲ ᱠᱚ ᱡᱟᱨᱣᱟᱜ ᱞᱮᱠᱟᱱ ᱡᱟᱭᱜᱟ ᱨᱮ ᱪᱟᱞᱟᱜ ᱠᱷᱚᱱ ᱵᱟᱧᱪᱟᱜ ᱯᱮ᱾ ᱡᱩᱫᱤ ᱟᱢ ᱠᱷᱩᱜ, ᱪᱷᱤᱸᱠ ᱟᱨ ᱥᱟᱦᱮᱫ ᱨᱮ ᱢᱩᱥᱠᱤᱞᱮᱢ ᱟᱴᱠᱟᱨᱮᱫ ᱠᱟᱱ ᱠᱷᱟᱱ, ᱛᱚᱵᱮ ᱟᱯᱮ ᱮᱴᱟᱜ ᱦᱚᱲ ᱠᱷᱚᱱ ᱯᱷᱟᱨᱟᱠ ᱨᱮ ᱛᱟᱦᱮᱱ ᱯᱮ᱾ ᱱᱚᱝᱠᱟᱱ ᱞᱚᱠᱷᱚᱱ ᱧᱮᱞ ᱞᱮᱱᱠᱷᱟᱱ ᱩᱥᱟᱹᱨᱟ ᱩᱥᱟᱹᱨᱟ ᱜᱮ ᱰᱟᱠᱛᱚᱨ ᱴᱷᱮᱱ ᱥᱮᱱᱚᱜ ᱯᱮ᱾ ᱦᱟᱥᱯᱟᱛᱟᱞ ᱨᱮ ᱢᱩ ᱨᱮ ᱢᱟᱥᱠ ᱪᱟᱦᱮ ᱨᱩᱢᱟᱞ ᱡᱟᱹᱨᱩᱲ ᱫᱚᱦᱚᱭ ᱯᱮ᱾ ᱡᱟᱹᱥᱛᱤ ᱵᱟᱰᱟᱭ ᱡᱚᱝ ᱞᱟᱹᱜᱤᱫ ᱥᱣᱟᱥᱛᱷ ᱮᱵᱚᱝ ᱯᱚᱨᱤᱵᱟᱨ ᱠᱚᱞᱭᱟᱱ ᱢᱚᱱᱛᱨᱟᱞᱚᱭ ᱨᱮᱭᱟᱜ ᱦᱮᱞᱯᱞᱟᱭᱤᱱ ᱢᱮᱱᱟᱜᱼᱟ, 011-239-78046᱾ ᱟᱯᱱᱟᱨ ᱵᱟᱧᱪᱟᱣ ᱞᱟᱹᱜᱤᱫ ᱟᱞᱮ ᱜᱚᱲᱚ ᱞᱮᱯᱮ᱾